ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱵᱷᱤᱰᱤᱭᱳ ᱨᱮ ᱟᱨ ᱥᱟᱱᱛᱟᱞ ᱤᱱᱯᱷᱚᱨᱢᱮᱥᱚᱱ ᱤᱭᱩᱴᱤᱭᱩᱵ ᱪᱮᱱᱮᱞ ᱨᱮ᱾ ᱛᱚ ᱪᱮᱫ ᱞᱮᱠᱟ ᱱᱚᱰᱮ ᱯᱮ ᱧᱮᱞ ᱧᱟᱢ ᱮᱫᱟ, ᱱᱚᱰᱮ ᱫᱚ ᱪᱷᱟᱛᱟ ᱴᱟᱺᱰᱤ ᱠᱟᱱᱟ᱾ ᱟᱫᱚ ᱱᱚᱣᱟ ᱪᱷᱟᱛᱟ ᱢᱮᱞᱟ ᱥᱮ ᱪᱷᱟᱛᱟ ᱵᱚᱱ ᱨᱚᱲ ᱞᱮᱠᱷᱟᱡ ᱟᱵᱚᱣᱟᱜ ᱟᱹᱨᱤᱪᱟᱹᱞᱤ ᱥᱚᱸᱜᱮ ᱱᱚᱣᱟ ᱪᱮᱫ ᱡᱚᱲᱟᱣ ᱢᱮᱱᱟᱜᱼᱟ ᱚᱱᱟ ᱫᱚ ᱵᱟᱹᱧ ᱵᱟᱲᱟᱭᱟ, ᱢᱮᱱᱠᱷᱟᱱ ᱡᱟᱣᱜᱮ ᱟᱵᱚ ᱥᱟᱱᱛᱟᱞ ᱟᱹᱫᱤᱵᱟᱹᱥᱤ ᱠᱚᱣᱟᱜ ᱟᱛᱳ ᱨᱮ ᱱᱚᱝᱠᱟᱱᱟᱜ ᱪᱷᱟᱛᱟ ᱢᱮᱞᱟ ᱠᱚ ᱥᱮ ᱪᱷᱟᱛᱟ ᱠᱚ ᱦᱩᱭ ᱵᱟᱲᱟᱜ ᱠᱟᱱᱟ᱾ ᱟᱫᱚ ᱚᱱᱟ ᱧᱮᱧᱮᱞ ᱜᱮ ᱟᱭᱢᱟ ᱵᱚᱭᱦᱟ ᱠᱚᱠᱚ ᱦᱮᱡ ᱟᱠᱟᱱᱟ, ᱜᱚᱜᱚ ᱠᱚ, ᱵᱟᱵᱟ ᱠᱚ, ᱪᱮᱫ ᱞᱮᱠᱟ ᱱᱚᱛᱮ ᱯᱮ ᱧᱮᱞ ᱧᱟᱢᱮᱫ ᱠᱚᱣᱟ᱾ ᱟᱨ ᱱᱚᱰᱮ ᱚᱠᱟ ᱴᱷᱟᱹᱭ ᱠᱚ ᱵᱮᱱᱟᱣ ᱟᱠᱟᱫ, ᱯᱟᱥᱮᱡ ᱱᱚᱰᱮ ᱜᱮ ᱯᱩᱡᱟᱹ ᱯᱟᱴ ᱨᱮᱭᱟᱜ ᱚᱠᱟ ᱠᱟᱨᱡᱚᱠᱨᱚᱢ ᱠᱟᱱᱟ, ᱚᱱᱟ ᱠᱚᱨᱟᱣ ᱠᱟᱱᱟ᱾ ᱛᱚ ᱱᱚᱣᱟ ᱵᱷᱤᱰᱤᱭᱳ ᱨᱮ ᱱᱟᱥᱮᱭᱟᱜ ᱤᱧ ᱧᱮᱞ ᱦᱚᱪᱚ ᱯᱮᱭᱟ, ᱤᱧ ᱵᱟᱲᱟᱭ ᱦᱚᱪᱚ ᱯᱮᱭᱟ᱾ ᱡᱟᱦᱟᱸᱭ ᱡᱩᱫᱤ ᱱᱚᱰᱮ ᱱᱚᱣᱟ ᱪᱷᱟᱛᱟ ᱢᱮᱞᱟ ᱵᱟᱵᱚᱫ ᱨᱮᱠᱚ ᱵᱟᱲᱟᱭ ᱠᱷᱟᱡ, ᱩᱱᱠᱩ ᱢᱤᱫ ᱵᱟᱨ ᱦᱚᱲ ᱥᱚᱸᱜᱮ ᱧᱟᱯᱟᱢᱟ᱾ ᱟᱨ ᱪᱷᱟᱛᱟ ᱢᱮᱞᱟ ᱪᱮᱫ ᱞᱟᱹᱜᱤᱫ ᱵᱚᱱ ᱢᱟᱱᱟᱣ ᱮᱫᱟ, ᱥᱮ ᱱᱚᱣᱟ ᱪᱷᱟᱛᱟ ᱫᱚ ᱪᱮᱫ ᱠᱟᱱᱟ, ᱪᱮᱫ ᱥᱚᱸᱜᱮ ᱡᱚᱲᱟᱣ ᱟᱠᱟᱱ ᱢᱮᱱᱟᱜᱼᱟ, ᱪᱮ ᱟᱵᱚᱣᱟᱜ ᱟᱹᱨᱤᱪᱟᱹᱞᱤ ᱥᱚᱸᱜᱮ ᱱᱚᱣᱟ ᱡᱚᱲᱟᱣ ᱜᱮᱭᱟ ᱥᱮ ᱵᱟᱝ, ᱚᱱᱟ ᱵᱟᱵᱚᱫ ᱛᱮ ᱢᱤᱫ ᱵᱟᱨᱭᱟ ᱠᱟᱛᱷᱟᱧ ᱵᱟᱰᱟᱭ ᱦᱚᱪᱚ ᱵᱚᱱᱟ᱾ ᱛᱚ ᱫᱮᱞᱟ ᱵᱚᱱ ᱧᱮᱞ ᱞᱮᱠᱚ ᱜᱮ, ᱢᱤᱫ ᱵᱟᱨᱭᱟ ᱦᱚᱲ ᱵᱚᱱ ᱥᱮᱸᱫᱽᱨᱟ ᱠᱚᱣᱟ ᱡᱮ ᱱᱚᱣᱟ ᱪᱷᱟᱛᱟ ᱵᱟᱵᱚᱫ ᱨᱮ ᱡᱟᱦᱟᱸᱭ ᱡᱟᱦᱟᱱᱟᱜ ᱠᱚ ᱵᱟᱰᱟᱭ ᱠᱷᱟᱡ᱾ ᱟᱨ ᱮᱭᱥᱮ ᱢᱟᱵᱚᱱ ᱧᱮᱞᱮᱫ ᱜᱮ ᱟᱵᱚ ᱟᱛᱳ ᱚᱲᱟᱜ ᱠᱚᱨᱮ ᱥᱮ ᱵᱤᱥᱮᱥ ᱠᱚᱨᱮ ᱟᱵᱚ ᱥᱟᱱᱛᱟᱲ ᱟᱹᱫᱤᱵᱟᱹᱥᱤ ᱠᱚᱣᱟᱜ ᱟᱛᱳ ᱨᱮ ᱱᱚᱣᱟ ᱪᱷᱟᱛᱟ ᱢᱮᱞᱟ ᱫᱚ ᱟᱹᱰᱤ ᱡᱚᱢᱚᱠ ᱥᱟᱞᱟᱜ ᱵᱚᱱ ᱢᱟᱱᱟᱣ ᱵᱟᱲᱟᱭᱮᱫᱟ᱾ ᱮᱠᱮᱱ ᱱᱚᱰᱮ ᱫᱚ ᱵᱟᱝ, ᱱᱚᱰᱮ ᱢᱤᱫᱴᱟᱝ ᱰᱮᱡ ᱰᱮᱡ ᱩᱫᱟᱦᱚᱨᱚᱱ ᱠᱟᱱᱟ, ᱱᱚᱣᱟ ᱠᱷᱚᱱ ᱞᱟᱹᱴᱩ ᱞᱟᱹᱴᱩ ᱡᱟᱭᱜᱟ ᱨᱮᱦᱚᱸ ᱪᱷᱟᱛᱟ ᱠᱚ ᱢᱟᱱᱟᱣ ᱵᱟᱲᱟᱭᱮᱫᱟ᱾ ᱪᱷᱟᱛᱟ ᱢᱮᱞᱟ ᱫᱚ ᱯᱟᱥᱮ ᱯᱟᱥᱮ ᱱᱚᱣᱟ ᱫᱮᱵᱤ ᱫᱟᱸᱥᱟᱭ ᱥᱚᱸᱜᱮ ᱡᱚᱲᱟᱣ ᱠᱟᱱᱟ, ᱚᱱᱟ ᱤᱭᱟᱹᱛᱮ ᱱᱚᱰᱮ ᱫᱚᱠᱚ ᱨᱩᱢ ᱦᱤᱡᱩᱜᱼᱟ᱾ ᱟᱫᱚ ᱟᱭᱢᱟ ᱟᱭᱢᱟ ᱱᱚᱰᱮ ᱟᱵᱚᱨᱮᱱ ᱚᱠᱚᱭ ᱟᱹᱭᱩᱨ ᱠᱚ ᱠᱟᱱᱟ ᱠᱚ, ᱩᱱᱠᱩ ᱦᱚᱸᱠᱚ ᱫᱩᱲᱩᱵ ᱟᱠᱟᱱᱟ ᱱᱚᱰᱮ ᱥᱩᱢᱟᱹᱱ ᱠᱚ ᱞᱟᱹᱜᱤᱫ᱾ ᱟᱨ ᱪᱮᱛᱟᱱ ᱥᱮᱫ ᱱᱟᱥᱮ ᱧᱮᱞ ᱦᱚᱪᱚ ᱯᱮᱭᱟ, ᱪᱷᱟᱛᱟ ᱫᱚ ᱪᱮᱫ ᱞᱮᱠᱟ ᱪᱮᱛᱟᱱ ᱨᱮ ᱚᱱᱮ ᱚᱱᱠᱟ ᱥᱟᱡᱟᱣ ᱟᱠᱟᱱ᱾ ᱟᱨ ᱟᱹᱰᱤ ᱫᱤᱱ ᱠᱷᱚᱱ ᱯᱟᱥᱮ ᱱᱚᱝᱠᱟ ᱜᱮ ᱪᱟᱞᱟᱣ ᱦᱮᱡ ᱟᱠᱟᱱ ᱛᱮ ᱱᱚᱜᱼᱚᱭ ᱱᱤᱛ ᱦᱚᱸ ᱱᱚᱝᱠᱟ ᱜᱮ ᱠᱟᱹᱢᱤ ᱠᱚᱨᱟᱣ ᱠᱟᱱᱟ᱾ ᱟᱨ ᱱᱚᱣᱟ ᱫᱚ ᱡᱚᱛᱚ ᱟᱛᱳ ᱨᱮᱫᱚ ᱵᱟᱝ, ᱢᱤᱫ ᱢᱤᱫ ᱚᱠᱟ ᱚᱠᱟ ᱡᱟᱭᱜᱟ ᱨᱮᱪᱚ ᱱᱚᱣᱟ ᱫᱚ ᱢᱟᱱᱟᱜ ᱠᱟᱱᱟ᱾ ᱱᱤᱛ ᱢᱟ ᱠᱷᱮᱨ ᱨᱩᱢᱩᱜ ᱦᱚᱲ ᱵᱟᱹᱱᱩᱜ ᱠᱚᱣᱟ, ᱧᱮᱞ ᱦᱚᱪᱚ ᱯᱮᱭᱟ ᱟᱜᱟᱨ ᱨᱩᱢᱩᱜ ᱦᱚᱲ ᱠᱚ ᱦᱮᱡ ᱞᱮᱱ ᱠᱷᱟᱡ ᱫᱚ᱾ ᱛᱚ ᱱᱚᱰᱮ ᱚᱠᱚᱭ ᱯᱮ ᱧᱮᱞ ᱧᱟᱢᱮᱫ ᱠᱤᱱ, ᱟᱢ ᱫᱚ ᱢᱟᱹᱡᱷᱤ? ᱚ ᱟᱪᱪᱷᱟ, ᱱᱟᱭᱠᱮ᱾ ᱟᱨ ᱟᱢ ᱫᱚ? ᱱᱚᱰᱮ ᱠᱤᱱ ᱱᱟᱭᱠᱮ ᱟᱨ ᱢᱟᱹᱡᱷᱤ ᱦᱟᱲᱟᱢ ᱥᱟᱶᱛᱮ ᱧᱟᱯᱟᱢ ᱦᱩᱭ ᱠᱟᱱᱟ᱾ ᱛᱚ ᱢᱤᱫ ᱵᱟᱨᱭᱟ ᱱᱚᱣᱟ ᱪᱷᱟᱛᱟ ᱢᱮᱞᱟ ᱵᱟᱵᱚᱫ ᱨᱮᱠᱤᱱ ᱞᱟᱹᱭ ᱟᱵᱚᱱᱟ, ᱱᱚᱣᱟ ᱪᱷᱟᱛᱟ ᱫᱚ ᱪᱮᱫ ᱞᱟᱹᱜᱤᱫ ᱵᱚᱱ ᱪᱷᱟᱛᱟᱭᱮᱫᱟ? ᱢᱟᱲᱟᱝ ᱚᱠᱚᱭᱴᱟᱜ ᱵᱮᱱ ᱨᱚᱲᱟ? ᱱᱚᱣᱟ ᱫᱚ ᱟᱞᱮ ᱫᱚ ᱪᱷᱟᱛᱟ ᱫᱚ ᱠᱟᱱ ᱛᱟᱞᱮᱭᱟ, ᱵᱚᱞᱮ ᱫᱟᱜ ᱧᱩᱛᱩᱢ ᱞᱮ ᱪᱷᱟᱛᱟᱭᱮᱫᱟ᱾ ᱱᱚᱰᱮ ᱢᱟ ᱟᱯᱮ ᱯᱮ ᱪᱷᱟᱛᱟᱭᱮᱫᱟ, ᱵᱮᱱ ᱢᱮᱱ ᱠᱮᱫᱟ ᱡᱮ ᱫᱟᱜ ᱧᱩᱛᱩᱢ ᱛᱮ, ᱵᱚᱞᱮ ᱫᱟᱜ ᱞᱮᱠᱷᱟᱡ ᱟᱞᱮ ᱞᱮ ᱨᱚᱲ ᱠᱟᱜ ᱠᱟᱱᱟ, ᱡᱩᱫᱤ ᱫᱟᱜ ᱞᱮᱠᱷᱟᱡ ᱞᱮ ᱪᱷᱟᱛᱟᱭᱮᱫᱟ᱾ ᱟᱨ ᱡᱟᱭᱜᱟ ᱨᱮᱯᱮ ᱪᱷᱟᱛᱟᱭᱮᱫᱟ, ᱚᱱᱟ ᱫᱚ ᱪᱮᱫ ᱞᱮᱠᱟ? ᱚᱱᱟ ᱮᱴᱟᱜ ᱟᱹᱛᱩ ᱨᱮᱭᱟᱜ ᱫᱚ ᱵᱟᱹᱧ ᱞᱟᱹᱭᱟ, ᱤᱧ ᱫᱚ ᱱᱮᱸᱰᱮᱱᱟᱜ, ᱟᱞᱮᱭᱟᱜ ᱫᱚ ᱵᱚᱞᱮ ᱫᱟᱜ ᱧᱩᱛᱩᱢ ᱪᱷᱟᱛᱟ ᱠᱟᱱ ᱛᱟᱞᱮᱭᱟ᱾ ᱟᱪᱪᱷᱟ, ᱟᱵᱮᱱ ᱵᱚᱞᱮ ᱱᱚᱰᱮᱱᱟᱜ ᱵᱮᱱ ᱞᱟᱹᱭ ᱠᱷᱟᱡ ᱫᱚ ᱫᱟᱜ ᱧᱩᱛᱩᱢ ᱪᱷᱟᱛᱟ᱾ ᱦᱮᱸ᱾ ᱢᱮᱱᱠᱷᱟᱱ ᱱᱚᱣᱟ ᱫᱚ ᱟᱜᱟᱨ ᱪᱷᱟᱛᱟ ᱢᱮᱞᱟ ᱨᱚᱲᱚᱜ ᱠᱟᱱ ᱠᱷᱟᱡ ᱥᱮ ᱟᱵᱚᱣᱟᱜ ᱥᱚᱢᱟᱡᱽ ᱨᱮ, ᱟᱵᱚᱣᱟᱜ ᱟᱹᱨᱤᱪᱟᱹᱞᱤ ᱨᱮ ᱪᱷᱟᱛᱟ ᱨᱚᱲᱚᱜ ᱠᱟᱱ ᱠᱷᱟᱡ ᱫᱚ ᱜᱚᱴᱟ ᱨᱮᱭᱟᱜ ᱢᱤᱫ ᱜᱮ ᱦᱩᱭᱩᱜ ᱡᱟᱹᱨᱩᱲᱟ᱾ ᱪᱮᱫ ᱞᱮᱠᱟ ᱫᱮᱵᱤ ᱠᱚ ᱨᱚᱲ ᱮᱫᱟ, ᱠᱟᱹᱞᱤ ᱠᱚ ᱨᱚᱲ ᱮᱫᱟ, ᱛᱚ ᱜᱚᱴᱟ ᱨᱮᱭᱟᱜ ᱢᱤᱫ ᱜᱮ ᱢᱚᱛᱞᱚᱵ ᱵᱩᱡᱷᱟᱹᱜ ᱠᱟᱱᱟ ᱡᱮ ᱫᱮᱵᱤ ᱫᱚ ᱫᱮᱵᱤ ᱠᱟᱱᱟ, ᱮᱱᱛᱮ ᱡᱚᱛᱚ ᱦᱚᱲ ᱠᱚ ᱢᱟᱱᱟᱣ ᱮᱫᱟ ᱥᱮ ᱪᱮᱫ ᱞᱮᱠᱟ? ᱛᱚ ᱪᱮᱞᱟ ᱠᱚᱲᱟ ᱪᱮᱫᱟᱜ ᱠᱚ ᱨᱩᱢ ᱦᱤᱡᱩᱜᱼᱟ, ᱱᱚᱣᱟ ᱵᱟᱵᱚᱛ ᱨᱮ ᱡᱟᱦᱟᱱᱟᱜ ᱵᱮᱱ ᱵᱟᱲᱟᱭᱟ? ᱟᱵᱮᱱ ᱢᱟᱨᱮ ᱦᱚᱲ ᱠᱟᱱᱟ ᱵᱮᱱ, ᱯᱟᱥᱮᱡ ᱢᱤᱫ ᱵᱟᱨᱭᱟ ᱠᱟᱛᱷᱟ ᱡᱟᱹᱨᱩᱲ ᱵᱮᱱ ᱵᱟᱲᱟᱭ ᱜᱮᱭᱟ᱾ ᱫᱤᱵᱩ ᱫᱚ ᱪᱮᱫᱟᱜ ᱠᱚ ᱨᱩᱢ ᱪᱟᱞᱟᱜ ᱠᱟᱱᱟ? ᱟᱪᱪᱷᱟ, ᱟᱵᱮᱱ ᱵᱟᱵᱮᱱ ᱞᱟᱹᱭ ᱫᱟᱲᱮᱭᱟᱜᱼᱟ᱾ ᱢᱮᱱᱠᱷᱟᱱ ᱪᱷᱟᱛᱟ ᱢᱮᱞᱟ ᱫᱚ ᱯᱟᱹᱦᱤᱞ ᱥᱮᱫᱟᱭ ᱠᱷᱚᱱ ᱟᱵᱚᱨᱮᱱ ᱦᱟᱯᱲᱟᱢ ᱠᱚ ᱢᱟᱱᱟᱣ ᱟᱹᱜᱩ ᱠᱟᱜ ᱠᱟᱱᱟ᱾ ᱟᱵᱮᱱᱟᱜ ᱫᱚ ᱱᱚᱣᱟ ᱜᱮ ᱢᱮᱱ, ᱥᱮ ᱵᱟᱝ? ᱪᱮᱫᱟᱜ ᱠᱚ ᱨᱩᱢ ᱪᱟᱞᱟᱜ, ᱚᱱᱟ ᱨᱮᱭᱟᱜ ᱢᱟᱱᱮ ᱛᱷᱚᱲᱟ ᱡᱩᱫᱤᱢ ᱵᱟᱲᱟᱭ ᱠᱷᱟᱡ᱾ ᱟᱪᱪᱷᱟ, ᱵᱟᱵᱮᱱ ᱵᱟᱲᱟᱭᱟ, ᱚᱱᱟ ᱪᱮᱫᱟᱜ ᱠᱚ ᱨᱩᱢ ᱪᱟᱞᱟᱜ ᱠᱟᱱᱟ, ᱚᱱᱟ ᱵᱟᱵᱮᱱ ᱵᱟᱲᱟᱭᱟ᱾ ᱛᱚ ᱱᱚᱰᱮᱱ ᱠᱤᱱ ᱚᱠᱚᱭ ᱞᱮᱠᱷᱟ ᱦᱚᱲ ᱠᱟᱱᱟ ᱠᱤᱱ, ᱱᱩᱠᱤᱱ ᱥᱟᱶ ᱧᱟᱯᱟᱢ ᱨᱮ ᱱᱤᱱᱟᱹᱜ ᱜᱟᱱ ᱠᱟᱛᱷᱟ ᱵᱚᱱ ᱵᱟᱲᱟᱭ ᱧᱟᱢ ᱠᱮᱫᱟ᱾ ᱡᱟᱜᱮ ᱟᱭᱢᱟ ᱟᱭᱢᱟ ᱟᱵᱚᱣᱟᱜ ᱟᱹᱨᱤᱪᱟᱹᱞᱤ ᱥᱚᱸᱜᱮ ᱵᱷᱤᱛᱨᱤ ᱵᱷᱤᱛᱨᱤ ᱛᱮ ᱪᱮᱫ ᱞᱮᱠᱟ ᱛᱮ ᱡᱚᱲᱟᱣ ᱦᱮᱡ ᱟᱠᱟᱱᱟ, ᱚᱱᱟ ᱟᱹᱨᱤᱪᱟᱹᱞᱤ ᱟᱵᱚ ᱵᱚᱱ ᱯᱟᱸᱡᱟ ᱟᱠᱟᱫᱟ, ᱢᱮᱱᱠᱷᱟᱱ ᱚᱱᱟ ᱨᱮᱭᱟᱜ ᱟᱥᱞᱤ ᱨᱟᱥᱟ ᱛᱮᱫ ᱫᱚ ᱱᱤᱛ ᱦᱟᱹᱵᱤᱡ ᱵᱟᱵᱚᱱ ᱵᱟᱲᱟᱭᱟ᱾ ᱟᱵᱚ ᱡᱟᱜᱽᱣᱟᱨᱚᱜ ᱡᱟᱹᱨᱩᱲ ᱛᱟᱵᱚᱱᱟ ᱚᱱᱟ ᱨᱟᱥᱟ ᱵᱟᱲᱟᱭ ᱧᱟᱢ ᱞᱟᱹᱜᱤᱫ ᱡᱮ ᱟᱵᱚ ᱫᱚ ᱪᱮᱫ ᱞᱟᱹᱜᱤᱫ ᱱᱚᱣᱟ ᱯᱚᱨᱚᱵᱽ ᱵᱚᱱ ᱢᱟᱱᱟᱣ ᱮᱫᱟ ᱥᱮ ᱪᱮᱫ ᱞᱟᱹᱜᱤᱫ ᱟᱵᱚ ᱵᱚᱱ ᱟᱭᱢᱟ ᱞᱮᱠᱟᱱ ᱟᱹᱨᱤᱪᱟᱹᱞᱤ ᱵᱚᱱ ᱢᱟᱱᱟᱣ ᱮᱫᱟ᱾ ᱛᱚ ᱫᱮᱞᱟ ᱱᱚᱛᱮ ᱢᱤᱫᱴᱟᱝ ᱪᱮᱞᱟ ᱠᱚᱲᱟ ᱞᱮᱠᱟᱧ ᱧᱮᱞ ᱞᱮᱫᱮᱭᱟ, ᱯᱟᱥᱮᱡ ᱦᱟᱱᱛᱮ ᱚᱠᱟ ᱥᱮ ᱨᱩᱢ ᱪᱟᱞᱟᱣ ᱮᱱᱟ, ᱞᱟᱜᱟ ᱤᱫᱤ ᱠᱮᱫᱮᱭᱟ ᱠᱚ᱾ ᱛᱚ ᱢᱚᱡᱽ ᱛᱮ ᱵᱟᱭ ᱧᱮᱞ ᱧᱟᱢ ᱞᱮᱱᱟ, ᱡᱩᱫᱤ ᱱᱚᱰᱮ ᱦᱮᱡ ᱞᱮᱱᱠᱷᱟᱱ ᱤᱧ ᱥᱟᱢᱟᱝ ᱨᱮᱧ ᱧᱮᱞ ᱦᱚᱪᱚ ᱯᱮᱭᱟ ᱱᱟᱦᱟᱜ᱾ ᱛᱚ ᱱᱚᱜᱼᱚᱭ ᱱᱚᱝᱠᱟ ᱛᱟᱵᱚᱱ ᱟᱵᱚᱣᱟᱜ ᱥᱚᱱᱚᱛ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ᱾ ᱟᱨ ᱱᱤᱱᱟᱹᱜ ᱨᱚᱲ ᱠᱟᱛᱮ ᱱᱚᱣᱟ ᱵᱷᱤᱰᱤᱭᱳᱧ ᱢᱩᱪᱟᱹᱫᱟ᱾ ᱟᱵᱚ ᱵᱟᱵᱚᱱ ᱟᱫ ᱢᱟ ᱟᱵᱚᱣᱟᱜ ᱡᱩᱫᱤ ᱟᱹᱨᱤᱪᱟᱹᱞᱤ ᱨᱮ ᱡᱟᱦᱟᱱᱟᱜ ᱢᱤᱫ ᱵᱟᱨᱭᱟ ᱢᱩᱥᱠᱤᱞᱟᱜ ᱢᱮᱱᱟᱜ ᱠᱷᱟᱡ ᱥᱮ ᱵᱮᱞᱮᱠ ᱞᱮᱠᱟᱱᱟᱜ ᱵᱚᱱ ᱠᱟᱹᱢᱤ ᱧᱟᱢᱮᱫ ᱠᱷᱟᱡ, ᱚᱱᱟ ᱠᱚ ᱥᱩᱫᱷᱨᱟᱹᱣ ᱠᱟᱛᱮ ᱟᱵᱚᱣᱟᱜ ᱚᱠᱟ ᱥᱮᱫᱟᱭ ᱦᱟᱯᱲᱟᱢ ᱠᱚ ᱯᱟᱸᱡᱟ ᱟᱹᱜᱩ ᱟᱠᱟᱫ ᱚᱱᱟ ᱟᱹᱨᱤᱪᱟᱹᱞᱤ ᱟᱨᱦᱚᱸ ᱦᱤᱡᱩᱜ ᱠᱟᱱ ᱯᱤᱲᱦᱤ ᱦᱟᱹᱵᱤᱡ ᱵᱟᱧᱪᱟᱣ ᱵᱚᱱ ᱫᱚᱦᱚᱭᱟ᱾ ᱢᱟ ᱱᱤᱭᱟᱹ ᱠᱚ ᱢᱮᱱ ᱠᱟᱛᱮ ᱜᱮ ᱛᱮᱦᱮᱧ ᱱᱚᱣᱟ ᱵᱷᱤᱰᱤᱭᱳ ᱠᱷᱚᱱ ᱵᱤᱫᱟᱹᱭ ᱦᱟᱛᱟᱣ ᱮᱫᱟ᱾ ᱟᱨ ᱵᱚᱱ ᱧᱟᱯᱟᱢᱟ ᱱᱟᱦᱟᱜ ᱫᱟᱨᱟᱭ ᱠᱟᱱ ᱵᱷᱤᱰᱤᱭᱳ ᱨᱮ᱾